ᱱᱚᱜᱼᱚᱭ ᱯᱮ ᱧᱮᱞ ᱠᱚ ᱛᱟᱵᱚᱱᱟ, ᱛᱮᱦᱮᱧ ᱫᱩᱢᱠᱟ ᱡᱮᱞᱟ ᱨᱮ ᱡᱟᱦᱟᱸ ᱢᱤᱫ ᱫᱩᱯᱲᱩᱵ ᱦᱩᱭᱩᱜ ᱠᱟᱱ ᱟᱨ ᱦᱩᱭ ᱟᱠᱟᱱ, ᱱᱚᱜᱼᱚᱭ ᱯᱮ ᱧᱮᱞ ᱠᱚᱣᱟ ᱟᱹᱰᱤ ᱩᱛᱟᱹᱨ ᱡᱟᱦᱟᱸ ᱛᱤᱱᱟᱹᱜ ᱜᱮᱠᱚ ᱥᱚᱦᱚᱨ ᱥᱮᱴᱮᱨ ᱟᱠᱟᱱ ᱦᱟᱱᱛᱮ ᱱᱟᱛᱮ ᱠᱷᱚᱡ ᱪᱷᱚ ᱡᱮᱞᱟ ᱨᱮᱱ ᱦᱚᱲ, ᱢᱟᱱᱮ ᱥᱟᱱᱛᱟᱞ ᱯᱟᱨᱜᱟᱱᱟ ᱪᱷᱚ ᱡᱮᱞᱟ ᱡᱟᱦᱟᱸ ᱫᱚᱭ ᱮᱴᱮᱱᱰ ᱟᱠᱟᱫ ᱚᱸᱰᱮᱱ ᱠᱚ ᱪᱷᱚ ᱡᱮᱞᱟ ᱠᱷᱚᱱ ᱠᱚ ᱥᱮᱴᱮᱨ ᱟᱠᱟᱱᱟ᱾ ᱟᱹᱰᱤ ᱥᱤᱭᱟᱱ ᱜᱮᱭᱟᱱ ᱦᱚᱲ᱾ ᱟᱨ ᱱᱚᱰᱮ ᱪᱮᱫ ᱠᱷᱟᱹᱛᱤᱨ ᱠᱚ ᱫᱩᱲᱩᱵ ᱟᱠᱟᱱᱟ, ᱪᱮᱫ ᱠᱷᱟᱹᱛᱤᱨ ᱠᱚ ᱡᱟᱨᱣᱟ ᱟᱠᱟᱱᱟ, ᱱᱚᱰᱮ ᱪᱮᱫ ᱨᱮᱱᱟᱜ ᱫᱩᱯᱲᱩᱵ ᱠᱟᱱ ᱛᱟᱠᱚᱣᱟ, ᱚᱱᱟ ᱵᱚᱱ ᱠᱩᱞᱤ ᱠᱚᱣᱟ, ᱡᱟᱦᱟᱸ ᱫᱚ ᱟᱵᱚ ᱛᱟᱞᱟ ᱨᱮᱠᱚ ᱞᱟᱹᱭ ᱥᱚᱫᱚᱨᱟ᱾ ᱟᱨ ᱪᱮᱫ ᱠᱟᱱᱟ ᱢᱮᱱ ᱢᱚᱠᱥᱚᱫ, ᱛᱮᱦᱮᱧ ᱚᱱᱟ ᱵᱚᱱ ᱵᱟᱰᱟᱭ ᱧᱟᱢᱟ᱾ ᱱᱚᱰᱮᱱ ᱠᱚ ᱢᱤᱫ ᱵᱟᱨ ᱥᱤᱭᱟᱱ ᱜᱮᱭᱟᱱ ᱦᱚᱲ ᱵᱚᱱ ᱠᱩᱞᱤ ᱠᱚᱣᱟ᱾ ᱛᱚ ᱴᱷᱤᱠ ᱜᱮᱭᱟ, ᱡᱚᱦᱟᱨ᱾ ᱛᱚ ᱱᱚᱰᱮᱱᱟᱜ ᱠᱷᱟᱥ ᱵᱟᱠᱷᱨᱟ ᱞᱟᱹᱭ ᱛᱟᱵᱚᱱ ᱢᱮ, ᱡᱟᱦᱟᱸ ᱫᱚᱵᱚᱱ ᱦᱮᱡ ᱥᱮᱴᱮᱨ ᱟᱠᱟᱱ, ᱡᱟᱨᱣᱟ ᱟᱠᱟᱱ, ᱱᱚᱣᱟ ᱡᱟᱨᱣᱟ ᱨᱮᱱᱟᱜ ᱵᱟᱵᱚᱫ ᱵᱟᱠᱷᱨᱟ ᱞᱟᱹᱭ ᱛᱟᱵᱚᱱ ᱢᱮ, ᱪᱮᱫ ᱠᱷᱟᱥ ᱵᱟᱛ ᱢᱮᱱᱟᱜᱼᱟ ᱛᱮᱦᱮᱧᱟᱜ ᱫᱩᱯᱲᱩᱵ ᱨᱮ? ᱟᱪᱪᱷᱟ, ᱛᱮᱦᱮᱧ ᱫᱚ ᱱᱚᱣᱟ ᱰᱩᱢᱠᱟᱹ ᱡᱮᱞᱟ ᱨᱮ ᱱᱚᱣᱟ ᱡᱟᱦᱟᱸ ᱫᱚ ᱱᱚᱣᱟ NIC ᱥᱟᱢᱟᱝ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱭᱟ ᱥᱟᱞᱠᱷᱟᱱ ᱢᱩᱨᱢᱩ ᱜᱚᱢᱠᱮᱭᱟᱜ ᱫᱤᱥᱟ ᱱᱤᱨᱫᱮᱥ ᱞᱮᱠᱟᱛᱮ ᱱᱚᱣᱟ ᱯᱨᱚᱢᱚᱱᱰᱚᱞ ᱥᱛᱚᱨ, ᱥᱟᱱᱛᱟᱞ ᱯᱟᱨᱜᱟᱱᱟ ᱨᱮᱱᱟᱜ ᱯᱨᱚᱢᱚᱱᱰᱚᱞ ᱥᱛᱚᱨ ᱨᱮ ᱫᱷᱟᱨᱱᱟ ᱯᱨᱚᱫᱚᱨᱥᱚᱱ ᱦᱩᱭᱩᱜ ᱠᱟᱱᱟ᱾ ᱡᱷᱟᱲᱠᱷᱚᱸᱰ ᱨᱮ ᱡᱟᱦᱟᱸ ᱢᱩᱠᱷ ᱢᱚᱱᱛᱨᱤ ᱢᱮᱱᱟᱭᱟ, ᱱᱩᱭ ᱢᱩᱠᱷ ᱢᱚᱱᱛᱨᱤ ᱛᱮᱦᱮᱧ ᱱᱚᱣᱟ ᱫᱷᱟᱨᱱᱟ ᱯᱨᱚᱫᱚᱨᱥᱚᱱ ᱢᱟᱫᱽᱫᱷᱚᱢ ᱛᱮ ᱛᱮᱦᱮᱧ ᱯᱟᱸᱪᱴᱤ ᱥᱟᱣᱟᱞ ᱟᱹᱫᱤᱵᱟᱹᱥᱤ ᱥᱮᱸᱜᱮᱞ ᱚᱵᱷᱤᱭᱟᱱ ᱛᱮᱦᱮᱧ ᱫᱚᱭ ᱠᱩᱞᱤᱭᱮᱫᱮ ᱠᱟᱱᱟ᱾ ᱟᱨ ᱚᱱᱟ ᱯᱟᱸᱪᱴᱤ ᱥᱟᱣᱟᱞ ᱨᱮᱱᱟᱜ ᱡᱚᱵᱟᱵ ᱛᱮᱦᱮᱧ ᱡᱷᱟᱲᱠᱷᱚᱸᱰ ᱨᱮᱱ ᱢᱩᱠᱷ ᱢᱚᱱᱛᱨᱤ, ᱱᱩᱭ ᱟᱹᱫᱤᱵᱟᱹᱥᱤ ᱢᱩᱠᱷ ᱢᱚᱱᱛᱨᱤ ᱛᱮᱦᱮᱧ ᱱᱚᱣᱟ ᱥᱟᱣᱟᱞ ᱨᱮᱱᱟᱜ ᱡᱚᱵᱟᱵ, ᱡᱟᱦᱟᱸ ᱫᱚ ᱟᱹᱫᱤᱵᱟᱹᱥᱤ ᱥᱚᱸᱜᱮ ᱡᱟᱦᱟᱸᱴᱟᱜ ᱡᱚᱣᱟᱞᱚᱱᱛ ᱢᱩᱫᱽᱫᱟ ᱢᱮᱱᱟᱜᱼᱟ, ᱱᱚᱣᱟ ᱡᱚᱣᱟᱞᱚᱱᱛ ᱢᱩᱫᱽᱫᱟ ᱨᱮ ᱛᱮᱦᱮᱧ ᱪᱟᱯᱪᱩᱯ ᱪᱮᱫᱟᱜ ᱢᱮᱱᱟᱭᱟ ᱡᱷᱟᱲᱠᱷᱚᱸᱰ ᱨᱮᱱ ᱢᱩᱠᱷ ᱢᱚᱱᱛᱨᱤ, ᱚᱱᱟ ᱵᱟᱠᱷᱨᱟ ᱛᱮ ᱟᱞᱮᱭᱟᱜ ᱥᱟᱣᱟᱞ ᱠᱟᱱ ᱛᱟᱞᱮᱭᱟ ᱛᱮᱦᱮᱧ 1 ᱱᱚᱢᱵᱚᱨ ᱨᱮᱱᱟᱜ ᱥᱟᱣᱟᱞ᱾ 1 ᱱᱚᱢᱵᱚᱨ ᱨᱮᱱᱟᱜ ᱥᱟᱣᱟᱞ ᱫᱚ ᱱᱚᱰᱮ ᱦᱩᱭᱩᱜ ᱠᱟᱱᱟ, ᱡᱟᱦᱟᱸ ᱫᱚ 5/5/2023 ᱨᱮ ᱡᱟᱦᱟᱸ ᱫᱚ ᱥᱟᱱᱛᱷᱟᱞᱤ ᱨᱮᱱ ᱡᱚᱱᱚᱠ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱚ ᱩᱲᱤᱥᱥᱟ ᱯᱚᱱᱚᱛ ᱰᱟᱸᱰᱵᱩᱥ ᱛᱮ ᱪᱟᱞᱟᱣ ᱞᱮᱱᱟ, ᱱᱩᱭ ᱨᱚᱜᱷᱩᱱᱟᱛᱷ ᱢᱩᱨᱢᱩᱣᱟᱜ ᱡᱟᱦᱟᱸ ᱡᱟᱱᱟᱢ, ᱡᱟᱦᱟᱸ ᱫᱚ ᱵᱩᱠᱟᱹ ᱛᱚᱯᱟ ᱚᱲᱟᱜ ᱛᱮ, ᱟᱫᱚ ᱚᱸᱰᱮ ᱪᱟᱞᱟᱣ ᱨᱮᱱᱟᱜ ᱢᱚᱠᱥᱚᱫ ᱪᱮᱫ ᱠᱟᱱ ᱛᱟᱭᱟ ᱱᱩᱭ ᱡᱷᱟᱲᱠᱷᱚᱸᱰ ᱥᱚᱨᱠᱟᱨ ᱟᱨ ᱡᱷᱟᱲᱠᱷᱚᱸᱰ ᱨᱮᱱ ᱢᱩᱠᱷ ᱢᱚᱱᱛᱨᱤᱣᱟᱜ? ᱥᱟᱣᱟᱞ ᱱᱚᱣᱟ ᱞᱮ ᱠᱩᱞᱤ ᱠᱟᱱᱟ, ᱪᱟᱞᱟᱣ ᱨᱮᱱᱟᱜ ᱩᱫᱽᱫᱮᱥ ᱪᱮᱫ ᱠᱟᱱ ᱛᱟᱭᱟ? ᱡᱚᱵᱠᱤ ᱥᱟᱱᱛᱷᱟᱞᱤ ᱚᱞᱪᱤᱠᱤ ᱨᱮᱱ ᱡᱚᱱᱚᱠ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ᱾ ᱟᱨ ᱩᱱᱤ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱥᱟᱱᱛᱷᱟᱞᱤ ᱵᱷᱟᱥᱟ ᱟᱡ ᱥᱟᱱᱛᱷᱟᱞᱤ ᱚᱞᱪᱤᱠᱤ ᱥᱠᱨᱤᱯᱴ ᱟᱡ ᱮ ᱡᱟᱱᱟᱢ ᱟᱠᱟᱫᱟᱭ, ᱚᱱᱟ ᱡᱟᱱᱟᱢ ᱨᱮᱱᱟᱝ ᱡᱟᱦᱟᱸ ᱚᱱᱟ ᱡᱟᱱᱟᱢ ᱢᱟᱦᱟ ᱨᱮ ᱩᱱᱤ ᱪᱟᱞᱟᱣ ᱠᱟᱱᱟ ᱚᱸᱰᱮ᱾ ᱟᱨ ᱚᱱᱟ ᱥᱟᱱᱛᱷᱟᱞ ᱯᱟᱨᱜᱟᱱᱟ ᱨᱮ ᱭᱟ ᱯᱩᱨᱟᱹ ᱡᱷᱟᱲᱠᱷᱚᱸᱰ ᱫᱤᱥᱚᱢ ᱨᱮ ᱚᱱᱟ ᱥᱟᱱᱛᱷᱟᱞᱤ ᱵᱷᱟᱥᱟ ᱱᱤᱛᱚᱝ ᱯᱟᱴᱷᱟᱱ ᱯᱟᱴᱷᱟᱱ ᱜᱚᱴᱟ ᱜᱮ ᱥᱟᱱᱟᱢ ᱠᱩᱲᱤ ᱠᱚᱲᱟ ᱠᱚ ᱯᱟᱲᱦᱟᱜ ᱠᱟᱱᱟ᱾ ᱞᱮᱠᱤᱱ ᱥᱟᱱᱛᱷᱟᱞᱟᱜ ᱫᱤᱥᱚᱢ ᱦᱩᱭ ᱠᱟᱛᱮ, ᱥᱟᱱᱛᱷᱟᱞ ᱨᱮᱱ ᱢᱩᱠᱷᱭᱚᱢᱚᱱᱛᱨᱤ ᱦᱩᱭ ᱠᱟᱛᱮ ᱱᱤᱛ ᱫᱷᱟᱹᱵᱤᱡ ᱛᱮ ᱥᱟᱱᱛᱷᱟᱞᱤ ᱚᱞᱪᱤᱠᱤ ᱵᱷᱟᱥᱟ ᱛᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱪᱮᱫᱟᱜ ᱵᱟᱭ ᱵᱮᱱᱟᱣᱮᱫ ᱠᱟᱱᱟ? ᱟᱹᱫᱤᱵᱟᱹᱥᱤ ᱥᱮᱸᱜᱮᱞ ᱚᱵᱷᱤᱭᱟᱱᱟᱜ ᱥᱟᱣᱟᱞ, ᱯᱨᱚᱛᱷᱚᱢ ᱱᱚᱢᱵᱚᱨ ᱥᱟᱣᱟᱞ ᱱᱚᱣᱟ ᱠᱟᱱ ᱛᱟᱞᱮᱭᱟ, ᱡᱚᱵᱠᱤ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱨᱮ ᱰᱟᱸᱰᱵᱩᱥ ᱮ ᱪᱟᱞᱟᱣ ᱫᱟᱲᱮᱭᱟᱜ ᱠᱟᱱᱟ ᱟᱨ ᱩᱱᱤᱭᱟᱜ ᱚᱞ ᱪᱤᱛᱟᱹᱨ ᱵᱮᱱᱟᱣ ᱡᱤᱱᱤᱥ ᱨᱮ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱵᱮᱱᱟᱣᱮᱫ ᱠᱟᱱᱟ, ᱪᱮᱫᱟᱜ ᱵᱟᱭ ᱵᱮᱱᱟᱣᱟ? ᱥᱟᱣᱟᱞ ᱞᱮ ᱠᱩᱞᱤᱭᱮᱫᱮ ᱠᱟᱱᱟ ᱛᱤᱦᱤᱧ, ᱮᱠ ᱱᱚᱢᱵᱚᱨ ᱥᱟᱣᱟᱞ᱾ ᱫᱩᱥᱨᱟ ᱱᱚᱢᱵᱚᱨ ᱥᱟᱣᱟᱞ ᱦᱩᱭᱩᱜ ᱠᱟᱱᱟ, ᱡᱟᱦᱟᱸ ᱫᱚ ᱯᱟᱨᱟᱥᱱᱟᱛᱷ ᱨᱮ ᱟᱹᱫᱤᱵᱟᱹᱥᱤ ᱠᱚᱨᱮᱱ ᱢᱟᱨᱟᱝ ᱵᱩᱨᱩ, ᱡᱟᱦᱟᱸ ᱥᱟᱱᱟᱢ ᱠᱷᱚᱡ ᱞᱟᱹᱴᱩ ᱫᱮᱣ ᱢᱟᱨᱟᱝ ᱵᱩᱨᱩ ᱦᱩᱭᱩᱜ ᱠᱟᱱᱟ, ᱟᱨ ᱩᱱᱤ ᱢᱟᱨᱟᱝ ᱵᱩᱨᱩ ᱫᱚ ᱡᱟᱦᱟᱸ ᱫᱚ ᱱᱩᱭ ᱦᱮᱢᱚᱱᱛ ᱥᱚᱨᱮᱱ ᱡᱷᱟᱲᱠᱷᱚᱸᱰ ᱥᱚᱨᱠᱟᱨ 5/1/2023 ᱨᱮ ᱱᱩᱠᱩ ᱡᱮᱢ ᱥᱚᱢᱟᱡᱽ ᱚᱞ ᱠᱟᱛᱮ ᱟᱭᱟᱝ ᱡᱷᱟᱲᱠᱷᱚᱸᱰ ᱨᱮᱱᱟᱝ ᱡᱟᱦᱟᱸᱴᱟᱜ ᱯᱮᱴ ᱠᱟᱱ ᱛᱟᱭᱟ, ᱢᱩᱠᱷᱭᱚᱢᱚᱱᱛᱨᱤᱣᱟᱜ ᱯᱮᱴ, ᱚᱱᱟ ᱯᱮᱴ ᱨᱮ ᱚᱞ ᱠᱟᱛᱮ ᱮᱢ ᱠᱮᱫᱟ ᱡᱮ ᱱᱚᱣᱟ ᱟᱹᱫᱤᱵᱟᱹᱥᱤ ᱠᱚᱣᱟᱜ ᱢᱟᱨᱟᱝ ᱵᱩᱨᱩ ᱫᱚ ᱡᱮᱢ ᱥᱚᱢᱟᱡᱟᱜ ᱠᱟᱱᱟ ᱢᱮᱱᱛᱮ ᱱᱚᱰᱮ ᱛᱤᱨᱛᱷ ᱥᱛᱷᱚᱞ ᱢᱮᱱᱛᱮ ᱚᱸᱰᱮᱭ ᱚᱞ ᱠᱮᱫᱟᱭ᱾ ᱱᱚᱣᱟ ᱮᱠ ᱛᱚᱨᱚᱯ ᱨᱮ ᱟᱹᱫᱤᱵᱟᱹᱥᱤ ᱨᱮᱱ ᱢᱩᱠᱷᱭᱚᱢᱚᱱᱛᱨᱤ ᱠᱟᱱᱟᱭ, ᱟᱹᱫᱤᱵᱟᱹᱥᱤ ᱥᱚᱨᱠᱟᱨ ᱠᱟᱱᱟᱭ, ᱟᱹᱫᱤᱵᱟᱹᱥᱤ ᱡᱷᱟᱲᱠᱷᱚᱸᱰ ᱠᱟᱱᱟ ᱱᱚᱣᱟ, ᱞᱮᱠᱤᱱ ᱱᱚᱣᱟ ᱡᱷᱟᱲᱠᱷᱚᱸᱰ ᱫᱤᱥᱚᱢ ᱨᱮᱱ ᱥᱟᱱᱟᱢ ᱠᱷᱚᱱ ᱢᱟᱨᱟᱝ ᱤᱥᱴ ᱡᱟᱦᱟᱸᱭᱴᱟᱜ ᱫᱮᱣ ᱠᱟᱱᱟᱭ, ᱢᱟᱨᱟᱝ ᱵᱩᱨᱩ ᱠᱟᱱᱟᱭ, ᱱᱩᱭ ᱛᱤᱦᱤᱧ ᱟᱹᱫᱤᱵᱟᱹᱥᱤ ᱯᱚᱠᱥ ᱨᱮ ᱵᱟᱝ ᱯᱷᱟᱭᱥᱟᱞᱟ ᱠᱟᱛᱮ, ᱟᱹᱫᱤᱵᱟᱹᱥᱤ ᱯᱚᱠᱥ ᱨᱮ ᱵᱟᱝ ᱮᱢ ᱠᱟᱛᱮ ᱛᱤᱦᱤᱧ ᱫᱚ ᱡᱮᱢ ᱥᱚᱢᱟᱡᱽ ᱚᱞ ᱠᱟᱛᱮ ᱪᱮᱫᱟᱜ ᱮᱢᱟᱣ ᱠᱚᱣᱟ? ᱛᱚ ᱤᱥᱠᱟ ᱢᱚᱛᱞᱚᱵ ᱠᱟᱹᱦᱤ ᱱᱟ ᱠᱟᱹᱦᱤ ᱟᱹᱫᱤᱵᱟᱹᱥᱤ ᱥᱚᱸᱜᱮ ᱟᱹᱰᱤ ᱢᱟᱨᱟᱝ ᱫᱷᱳᱠᱮᱫᱟᱨᱮ ᱠᱟᱹᱢᱤ ᱠᱟᱱᱟ᱾ ᱞᱮᱠᱤᱱ ᱱᱩᱭ ᱢᱩᱠᱷᱭᱚᱢᱚᱱᱛᱨᱤ ᱪᱮᱫᱟᱜ ᱱᱚᱣᱟ ᱫᱷᱳᱠᱟᱫᱟᱨᱮ ᱠᱟᱹᱢᱤᱭᱟ? 3 ᱱᱚᱢᱵᱚᱨ ᱨᱮᱱᱟᱝ ᱥᱟᱣᱟᱞ ᱟᱞᱮᱭᱟᱜ ᱠᱟᱱ ᱛᱟᱞᱮᱭᱟ ᱱᱚᱰᱮ, ᱡᱟᱦᱟᱸ ᱫᱚ ᱱᱚᱰᱮ ᱥᱟᱨᱱᱟ ᱫᱷᱚᱨᱚᱢ ᱠᱳᱰ ᱞᱮ ᱠᱚᱠᱚᱭ ᱠᱟᱱᱟ ᱯᱩᱨᱟ ᱫᱮᱥ ᱨᱮᱱ, ᱡᱚᱵᱠᱤ 2011 ᱨᱮᱱᱟᱝ ᱡᱚᱱᱜᱚᱱᱱᱟ ᱨᱮ, ᱡᱚᱵᱠᱤ 50 ᱞᱟᱠᱷ ᱞᱟᱜᱽᱵᱷᱟᱜᱽ ᱨᱮ ᱮᱱᱤ ᱟᱫᱟᱨ ᱠᱚᱞᱚᱢ ᱨᱮ ᱱᱚᱰᱮ, ᱡᱟᱦᱟᱸ ᱫᱚ ᱯᱩᱨᱟ ᱫᱮᱥ ᱠᱷᱚᱱᱟᱜ ᱠᱚ ᱚᱞ ᱞᱮᱫᱟ 50 ᱞᱟᱠᱷ ᱞᱟᱜᱽᱵᱷᱟᱜᱽ᱾ ᱛᱚ 50 ᱞᱟᱠᱷ ᱟᱫᱷᱟᱨ ᱛᱮ ᱯᱩᱨᱟ ᱫᱮᱥ ᱨᱮ ᱱᱤᱛᱚᱝ ᱟᱱᱫᱳᱞᱚᱱ ᱪᱟᱞᱟᱜ ᱠᱟᱱᱟ ᱡᱮ ᱥᱟᱨᱱᱟ ᱫᱷᱚᱨᱚᱢ ᱠᱚᱞᱚᱢ ᱠᱳᱰ ᱦᱩᱭᱩᱜ ᱫᱚᱨᱠᱟᱨ ᱠᱟᱱᱟ᱾ ᱢᱮᱨᱤᱴ ᱠᱮ ᱟᱫᱷᱟᱨ ᱯᱟᱨ ᱛᱤᱦᱤᱧ ᱢᱮᱱᱟᱜᱼᱟ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱡᱚᱵᱠᱤ ᱮᱱᱤ ᱟᱫᱟᱨ ᱠᱚᱞᱚᱢ ᱨᱮ ᱧᱮᱞ ᱟᱠᱟᱱᱟ᱾ ᱞᱮᱠᱤᱱ ᱚᱱᱟ ᱮᱱᱤ ᱟᱫᱟᱨ ᱠᱚᱞᱚᱢ ᱱᱩᱭ ᱵᱟᱝ ᱢᱟᱱᱟᱣ ᱠᱟᱛᱮ ᱛᱤᱦᱤᱧ ᱡᱟᱦᱟᱸᱴᱟᱜ ᱱᱚᱣᱟ 3 ᱱᱚᱢᱵᱚᱨ ᱨᱮᱱᱟᱜ ᱪᱤᱡᱽ, 11/11/2020 ᱨᱮ ᱡᱷᱟᱲᱠᱷᱚᱸᱰ ᱵᱤᱫᱷᱟᱱ ᱥᱚᱵᱷᱟ ᱠᱷᱚᱱᱟᱜ ᱱᱚᱰᱮ ᱟᱹᱫᱤᱵᱟᱹᱥᱤ ᱚᱵᱽᱞᱤᱠ ᱥᱟᱨᱱᱟ ᱠᱳᱰ ᱟᱡ ᱡᱷᱟᱲᱠᱷᱚᱸᱰ ᱨᱮᱱ ᱨᱟᱡᱽᱯᱟᱞ ᱵᱤᱱᱟᱹ ᱥᱤᱠᱨᱩᱛᱤ ᱛᱮ, ᱵᱤᱱᱟᱹ ᱥᱟᱭᱤᱱ ᱥᱤᱜᱽᱱᱮᱪᱟᱨ ᱞᱮᱠᱟᱛᱮ ᱟᱡ ᱰᱟᱭᱨᱮᱠᱴ ᱠᱮᱱᱫᱨᱚ ᱛᱮ ᱠᱩᱞ ᱜᱚᱫ ᱠᱟᱫᱟ᱾ ᱟᱵ ᱱᱚᱰᱮ ᱪᱮᱫᱟᱜ ᱠᱩᱞᱟ? ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱟᱞᱮ ᱥᱟᱣᱟᱞ ᱞᱮ ᱠᱩᱞᱤ ᱠᱟᱱᱟ, ᱡᱟᱵᱠᱤ ᱱᱚᱰᱮ ᱢᱮᱨᱤᱴ ᱠᱮ ᱟᱫᱷᱟᱨ ᱯᱟᱨ ᱡᱟᱦᱟᱸᱴᱟᱜ ᱛᱟᱦᱮᱸ ᱠᱟᱱᱟ, ᱡᱷᱟᱲᱠᱷᱚᱸᱰ ᱵᱤᱫᱷᱟᱱ ᱥᱚᱵᱷᱟ ᱨᱮᱫᱚ ᱚᱱᱟᱜᱮ ᱯᱟᱥ ᱫᱚᱨᱠᱟᱨ ᱛᱟᱦᱮᱸ ᱠᱟᱱ ᱛᱟᱭᱟ, ᱞᱮᱠᱤᱱ ᱟᱱᱢᱮᱨᱤᱴ ᱠᱮᱫᱟᱭ ᱱᱚᱰᱮ᱾ ᱪᱮᱫᱟᱜ ᱮ ᱟᱱᱢᱮᱨᱤᱴᱟ? ᱱᱚᱣᱟ ᱨᱮᱱᱟᱝ ᱥᱟᱣᱟᱞ ᱟᱹᱫᱤᱵᱟᱹᱥᱤ ᱥᱮᱸᱜᱮᱞ ᱚᱵᱷᱤᱭᱟᱱ ᱛᱤᱱᱮ ᱠᱩᱞᱤ ᱠᱟᱱᱟ ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ᱾ 4 ᱱᱚᱢᱵᱚᱨ ᱨᱮᱱᱟᱝ ᱢᱟᱝ ᱯᱚᱛᱨᱚ ᱟᱞᱮᱭᱟᱜ ᱠᱟᱱ ᱛᱟᱞᱮᱭᱟ, ᱡᱟᱵᱠᱤ ᱱᱚᱰᱮ ᱟᱡ ᱦᱚᱸ ᱟᱹᱫᱤᱵᱟᱹᱥᱤ ᱠᱟᱱᱟᱭ, ᱯᱩᱨᱟ ᱫᱮᱥ ᱨᱮᱱ ᱟᱹᱫᱤᱵᱟᱹᱥᱤ ᱥᱚᱨᱠᱟᱨ ᱠᱟᱱᱟᱭ, ᱟᱨ ᱱᱚᱰᱮ ᱡᱟᱦᱟᱸ ᱫᱚ ᱱᱩᱠᱩ ᱵᱷᱩᱭᱟᱸ ᱠᱚ, ᱜᱷᱟᱴᱣᱟᱨ ᱠᱚ, ᱠᱷᱟᱛᱚᱨᱤ ᱠᱚ, ᱪᱤᱞᱤ ᱠᱚᱪᱚ ᱢᱮᱱᱟᱜ ᱠᱚᱣᱟ, ᱱᱩᱠᱩ ᱠᱩᱲᱢᱤ ᱠᱚ ᱤᱛᱤᱭᱟᱫᱤ, ᱱᱩᱠᱩ ᱟᱡ ᱨᱮᱱ ᱡᱟᱦᱟᱸ ᱛᱤᱱᱟᱹᱜ ᱥᱚᱨᱠᱟᱨ ᱢᱮᱱᱟᱜ ᱠᱚᱣᱟ, ᱥᱚᱨᱠᱟᱨ ᱨᱮ ᱥᱟᱢᱤᱞ ᱢᱮᱱᱟᱜ ᱠᱚᱣᱟ, ᱱᱩᱠᱩ ᱥᱟᱱᱟᱢ ᱥᱟᱢᱤᱞ ᱦᱚᱲ ᱛᱤᱦᱤᱧ ᱱᱩᱠᱩ ᱮᱥᱴᱤ ᱨᱮᱱᱟᱝ ᱫᱟᱨᱡᱟ ᱞᱟᱹᱜᱤᱫ ᱛᱮ ᱛᱤᱦᱤᱧ ᱠᱚ ᱚᱱᱩᱥᱚᱝᱥᱟᱭᱮᱫ ᱠᱟᱱᱟ᱾ ᱛᱚ ᱤᱥᱠᱟ ᱢᱚᱛᱞᱚᱵ ᱫᱚ ᱯᱩᱨᱟᱹ ᱡᱷᱟᱲᱠᱷᱚᱸᱰ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱢᱮᱱᱟᱜ ᱞᱮᱭᱟ, ᱮᱠ ᱛᱚᱨᱚᱯ ᱛᱮ ᱜᱚᱜᱚᱡ ᱨᱮᱱᱟᱝ ᱮ ᱠᱟᱹᱢᱤᱭᱮᱫ ᱠᱟᱱᱟ ᱱᱩᱭ ᱦᱮᱢᱚᱱᱛ ᱥᱚᱨᱮᱱ᱾ ᱪᱮᱫᱟᱜ ᱮ ᱠᱟᱹᱢᱤᱭᱟ? ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱢᱩᱠᱷᱭᱚᱢᱚᱱᱛᱨᱤ ᱡᱷᱟᱲᱠᱷᱚᱸᱰ ᱨᱮ ᱱᱩᱭ ᱥᱟᱣᱟᱞ ᱛᱤᱦᱤᱧ ᱮ ᱠᱩᱞᱤᱭᱮᱫᱮ ᱠᱟᱱᱟ᱾ ᱡᱟᱦᱟᱸ ᱫᱚ 5ᱣᱟ ᱱᱚᱢᱵᱚᱨ ᱨᱮᱱᱟᱝ ᱛᱤᱦᱤᱧ ᱫᱚ ᱟᱞᱮ ᱥᱟᱣᱟᱞ ᱠᱟᱱ ᱛᱟᱞᱮᱭᱟ ᱱᱚᱰᱮᱱᱟᱜ, ᱡᱟᱦᱟᱸ ᱫᱚ ᱡᱟᱵᱠᱤ ᱵᱷᱟᱨᱚᱛ ᱟᱡᱟᱫ ᱠᱟᱱᱟ, ᱱᱤᱛᱚᱝ ᱫᱚ ᱱᱚᱣᱟ ᱫᱚ ᱡᱟᱦᱟᱸᱴᱟᱜ ᱨᱟᱡᱽᱛᱚᱱᱛᱨᱚ ᱫᱚ ᱵᱟᱝ ᱠᱟᱱᱟ, ᱱᱚᱣᱟ ᱫᱚ ᱯᱨᱚᱡᱟᱛᱚᱱᱛᱨᱚᱛᱟ ᱫᱤᱥᱚᱢ ᱠᱟᱱᱟ᱾ ᱚᱨ ᱯᱨᱚᱡᱟᱛᱚᱱᱛᱨᱚᱛᱟ ᱫᱤᱥᱚᱢ ᱨᱮ ᱱᱤᱛ ᱦᱟᱹᱵᱤᱡ ᱵᱚᱝᱥᱚ ᱚᱱᱩᱜᱚᱛ ᱢᱟᱹᱡᱷᱤ ᱯᱟᱨᱜᱟᱱᱟ ᱵᱮᱵᱚᱥᱛᱷᱟ ᱱᱚᱰᱮ ᱪᱮᱫᱟᱜ ᱱᱚᱣᱟ ᱨᱮ ᱥᱩᱫᱷᱟᱹᱨ ᱵᱟᱭ ᱟᱹᱜᱩᱭᱮᱫ ᱠᱟᱱᱟ? ᱱᱚᱰᱮ ᱫᱚ ᱡᱟᱵ ᱫᱤᱥᱚᱢ ᱟᱡᱟᱫ ᱠᱟᱱᱟ ᱟᱨ ᱱᱚᱣᱟ ᱫᱤᱥᱚᱢ ᱨᱮ ᱥᱚᱝᱵᱤᱫᱷᱟᱱ ᱢᱟᱱᱟᱣ ᱠᱟᱛᱮ ᱵᱚᱱ ᱪᱟᱞᱟᱜ ᱠᱟᱱᱟ, ᱠᱟᱹᱱᱩᱱ ᱢᱟᱱᱟᱣ ᱠᱟᱛᱮ ᱵᱚᱱ ᱪᱟᱞᱟᱜ ᱠᱟᱱᱟ, ᱚᱨ ᱮᱠ ᱛᱚᱨᱚᱯ ᱨᱮ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ, ᱵᱩᱞ ᱢᱟᱛᱟᱞ ᱢᱟᱹᱡᱷᱤ ᱯᱟᱨᱜᱟᱱᱟ ᱵᱮᱵᱚᱥᱛᱷᱟ, ᱥᱚᱛᱤ ᱯᱨᱚᱛᱷᱟ ᱞᱮᱠᱟ ᱯᱩᱨᱟ ᱫᱮᱥ ᱨᱮ ᱥᱟᱥᱚᱱ ᱠᱚ ᱪᱟᱞᱟᱣᱮᱫ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱛᱤᱦᱤᱧ ᱱᱚᱣᱟ ᱨᱮᱱᱟᱝ ᱥᱟᱣᱟᱞᱮ ᱠᱩᱞᱤ ᱠᱟᱱᱟ, ᱟᱨ ᱱᱩᱠᱩ ᱚᱠᱟᱴᱟᱜ ᱫᱷᱟᱯ ᱞᱮᱠᱟᱛᱮ, ᱚᱠᱟᱴᱟᱜ ᱠᱟᱹᱱᱩᱱ ᱞᱮᱠᱟᱛᱮ ᱛᱤᱦᱤᱧ ᱫᱚ ᱱᱩᱠᱩ ᱫᱚ ᱡᱟᱦᱟᱸ ᱛᱟᱱᱠᱷᱟᱭ ᱮᱢᱟ ᱠᱚ ᱠᱟᱱᱟ ᱟᱨ ᱡᱟᱦᱟᱸ ᱵᱷᱟᱛᱛᱟᱭ ᱮᱢᱟ ᱠᱚ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱢᱩᱠᱷᱭᱚᱢᱚᱱᱛᱨᱤ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ ᱛᱤᱦᱤᱧ ᱥᱟᱣᱟᱞᱮ ᱠᱩᱞᱤ ᱠᱟᱱᱟ᱾ 5ᱣᱟ ᱱᱚᱢᱵᱚᱨ ᱨᱮᱱᱟᱝ ᱥᱟᱣᱟᱞ ᱟᱞᱮᱭᱟᱜ ᱠᱟᱱ ᱛᱟᱞᱮᱭᱟ ᱱᱚᱰᱮ, ᱡᱟᱦᱟᱸ ᱫᱚ ᱪᱮᱫ ᱠᱚ ᱢᱮᱛᱟᱣᱟᱜ ᱠᱟᱱᱟ ᱱᱚᱰᱮ, ᱯᱩᱨᱟᱹ ᱫᱤᱥᱚᱢ ᱨᱮ ᱥᱚᱝᱵᱤᱫᱷᱟᱱ ᱞᱟᱹᱜᱩ ᱢᱮᱱᱟᱜᱼᱟ, ᱠᱟᱹᱱᱩᱱ ᱞᱟᱹᱜᱩ ᱢᱮᱱᱟᱜᱼᱟ, ᱟᱨ ᱱᱚᱣᱟ ᱠᱟᱹᱱᱩᱱ ᱞᱟᱹᱜᱩ ᱛᱟᱦᱮᱱ ᱛᱩᱞᱩᱡ ᱟᱞᱮᱭᱟᱜ ᱵᱷᱟᱥᱟ ᱞᱟᱹᱜᱤᱫ ᱵᱟᱭ ᱵᱤᱪᱟᱹᱨᱚᱜ ᱠᱟᱱᱟ, ᱡᱟᱹᱛᱤ ᱞᱟᱹᱜᱤᱫ ᱵᱟᱭ ᱵᱤᱪᱟᱹᱨᱚᱜ ᱠᱟᱱᱟ, ᱫᱷᱚᱨᱚᱢ ᱞᱟᱹᱜᱤᱫ ᱵᱟᱭ ᱵᱤᱪᱟᱹᱨᱚᱜ ᱠᱟᱱᱟ, SPT act ᱞᱟᱹᱜᱤᱫ ᱵᱟᱭ ᱵᱤᱪᱟᱹᱨᱚᱜ ᱠᱟᱱᱟ, CNT act ᱞᱟᱹᱜᱤᱫ ᱵᱟᱭ ᱵᱤᱪᱟᱹᱨᱚᱜ ᱠᱟᱱᱟ᱾ ᱛᱚ ᱟᱹᱫᱤᱵᱟᱹᱥᱤ ᱥᱚᱨᱠᱟᱨ ᱛᱟᱦᱮᱱ ᱛᱩᱞᱩᱡ ᱱᱚᱣᱟ ᱠᱚ ᱡᱣᱟᱞᱚᱱᱛ ᱢᱩᱫᱽᱫᱟ ᱨᱮ ᱛᱤᱦᱤᱧ ᱪᱮᱫᱟᱜ ᱵᱟᱭ ᱵᱤᱪᱟᱹᱨᱚᱜ ᱠᱟᱱᱟ? ᱟᱹᱫᱤᱵᱟᱹᱥᱤ ᱥᱮᱸᱜᱮᱞ ᱚᱵᱷᱤᱭᱟᱱ ᱛᱤᱦᱤᱧ ᱥᱟᱣᱟᱞᱮ ᱠᱩᱞᱤ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱴᱷᱮᱱ᱾ ᱛᱚ ᱚᱱᱟ ᱠᱚ ᱤᱫᱤ ᱠᱟᱛᱮ ᱛᱤᱦᱤᱧ ᱟᱞᱮ ᱯᱨᱚᱢᱚᱱᱰᱚᱞ ᱥᱛᱚᱨ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱠᱚ ᱢᱮᱱᱟᱜ ᱞᱮᱭᱟ, ᱱᱮᱛᱟ ᱠᱚ ᱢᱮᱱᱟᱜ ᱞᱮᱭᱟ, ᱠᱟᱨᱡᱽᱠᱟᱨᱛᱟ ᱠᱚ ᱢᱮᱱᱟᱜ ᱞᱮᱭᱟ, ᱚᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸᱴᱟᱜ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩᱣᱟᱜ ᱱᱮᱛᱨᱩᱛᱛᱚ ᱞᱮᱠᱟᱛᱮ ᱛᱤᱦᱤᱧ ᱟᱞᱮ ᱫᱷᱟᱨᱱᱟ ᱯᱨᱚᱫᱚᱨᱥᱚᱱ ᱞᱮ ᱫᱚᱦᱚ ᱟᱠᱟᱫᱟ᱾ ᱟᱨ ᱛᱤᱦᱤᱧ ᱟᱞᱮ ᱛᱟᱞᱟᱨᱮ ᱭᱩᱣᱟ ᱱᱮᱛᱟ ᱡᱟᱦᱟᱸᱭ ᱫᱚ ᱥᱟᱞᱠᱷᱟᱱ ᱢᱩᱨᱢᱩ ᱜᱚᱢᱠᱮ ᱨᱮᱱ ᱠᱚᱲᱟ ᱛᱟᱭ, ᱡᱟᱦᱟᱸᱭ ᱫᱚ ᱛᱤᱞᱠᱟᱹ ᱢᱩᱨᱢᱩ, ᱩᱱᱤ ᱛᱤᱦᱤᱧ ᱟᱞᱮ ᱛᱟᱞᱟᱨᱮ ᱱᱚᱰᱮ ᱥᱮᱴᱮᱨ ᱢᱮᱱᱟᱭᱟ᱾ ᱟᱨ ᱥᱟᱱᱟᱢ ᱠᱚᱛᱮ ᱛᱤᱦᱤᱧ ᱥᱟᱣᱟᱞ ᱞᱮ ᱠᱩᱞᱤᱭᱮᱫᱮ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ᱾ ᱚᱱᱟ ᱢᱮᱱᱛᱮ ᱛᱤᱦᱤᱧᱟᱜ ᱫᱷᱟᱨᱱᱟ ᱯᱨᱚᱫᱚᱨᱥᱚᱱ ᱱᱚᱣᱟ ᱰᱩᱢᱠᱟᱹ ᱡᱮᱞᱟ ᱨᱮ ᱦᱩᱭ ᱟᱠᱟᱱ ᱛᱟᱞᱮᱭᱟ᱾ ᱡᱚᱦᱟᱨ, ᱤᱧᱟᱹᱜ ᱧᱩᱛᱩᱢ ᱵᱟᱹᱨᱭᱟᱹᱲ ᱦᱮᱢᱵᱨᱚᱢ, ᱥᱟᱱᱛᱟᱞ ᱯᱟᱨᱜᱟᱱᱟ ᱨᱮᱱ, ᱡᱟᱦᱟᱸ ᱫᱚ ᱯᱟᱨᱜᱟᱱᱟ ᱠᱟᱹᱱᱟᱹᱧ, ᱥᱮᱸᱜᱮᱞ ᱯᱟᱨᱜᱟᱱᱟ᱾